ᱪᱷᱟᱛᱨᱟ ᱵᱞᱚᱠ ᱜᱚᱫᱟᱢ ᱠᱷᱚᱱ 6,98,813 ᱠᱮᱡᱤ ᱪᱟᱣᱞᱮ ᱵᱚᱸᱜᱟ ᱵᱷᱩᱛ ᱞᱮᱠᱟ ᱟᱫ ᱟᱠᱟᱱᱟ᱾ ᱪᱟᱣᱞᱮ ᱟᱫ ᱟᱠᱟᱱ ᱛᱮ ᱰᱤᱞᱟᱨ ᱟᱨ ᱠᱟᱨᱰᱫᱷᱟᱨᱤ ᱟᱹᱰᱤ ᱠᱚ ᱮᱴᱠᱮᱴᱚᱬᱮᱜ ᱠᱟᱱᱟ ᱠᱚ᱾ ᱦᱩᱰᱤᱧ ᱵᱤᱫᱟᱹᱞ ᱨᱮ ᱜᱚᱲᱚᱢ ᱵᱟ ᱴᱷᱮᱱ ᱟᱵᱚ ᱟᱹᱰᱤ ᱜᱟᱱ ᱠᱟᱹᱦᱱᱤ ᱵᱚᱱ ᱟᱸᱡᱚᱢ ᱟᱠᱟᱫᱟ, ᱡᱟᱦᱟᱸ ᱨᱮᱠᱚ ᱞᱟᱹᱭ ᱟᱠᱟᱫ ᱵᱚᱱᱟ ᱡᱮ ᱵᱚᱸᱜᱟ ᱟᱨ ᱵᱷᱩᱛ ᱜᱮᱠᱚ ᱪᱷᱟᱱᱚᱜ ᱛᱟᱦᱮᱱᱟ ᱟᱨ ᱵᱟᱝ ᱠᱚ ᱟᱫᱚᱜ ᱛᱟᱦᱮᱱᱟ᱾ ᱢᱮᱱᱠᱷᱟᱱ ᱱᱟᱦᱟᱜ ᱡᱩᱜᱽ ᱨᱮ ᱵᱚᱸᱜᱟ ᱵᱷᱩᱛ ᱫᱚ ᱵᱟᱝ, ᱪᱟᱣᱞᱮ ᱟᱫᱚᱜ ᱠᱟᱱᱟ᱾ ᱟᱯᱮ ᱯᱮ ᱟᱸᱡᱚᱢ ᱠᱟᱛᱮ ᱯᱟᱞᱮ ᱠᱷᱟᱱ ᱟᱦᱟᱲᱟ ᱯᱮ ᱵᱩᱡᱷᱟᱹᱣ ᱠᱮᱫᱟ ᱟᱨ ᱯᱮ ᱦᱩᱫᱤᱥᱮᱫ ᱠᱟᱱᱟ ᱡᱮ ᱪᱟᱣᱞᱮ ᱫᱚ ᱪᱮᱠᱟ ᱟᱫᱚᱜᱼᱟ᱾ ᱦᱳᱭ, ᱱᱚᱝᱠᱟᱱᱟᱜ ᱜᱮ ᱜᱷᱚᱴᱚᱱ ᱜᱷᱚᱴᱟᱣ ᱠᱟᱱᱟ ᱡᱷᱟᱲᱠᱷᱚᱸᱰ ᱨᱮᱭᱟᱜ ᱪᱟᱛᱨᱟ ᱵᱞᱚᱠ ᱨᱮᱭᱟᱜ ᱡᱷᱟᱲᱠᱷᱚᱸᱰ ᱥᱴᱮᱴ ᱯᱷᱩᱰ ᱜᱳᱰᱟᱣᱩᱱ ᱠᱷᱚᱱ᱾ ᱚᱱᱟ ᱦᱚᱸ ᱢᱤᱫ ᱵᱟᱨ ᱠᱮᱡᱤ ᱫᱚ ᱵᱟᱝ, ᱯᱩᱨᱟᱹᱯᱩᱨᱤ 6,98,813 ᱠᱤᱞᱳ ᱪᱟᱣᱞᱮ ᱟᱫ ᱟᱠᱟᱱᱟ᱾ ᱜᱳᱰᱟᱣᱩᱱ ᱨᱮ ᱪᱟᱣᱞᱮ ᱵᱟᱹᱱᱩᱜ ᱟᱠᱟᱫ ᱛᱮ ᱡᱟᱦᱟᱸ ᱛᱤᱱᱟᱹᱜ ᱰᱤᱞᱟᱨ ᱢᱮᱱᱟᱜ ᱟᱠᱟᱫ ᱠᱚᱣᱟ, ᱪᱟᱣᱞᱮ ᱵᱟᱝ ᱠᱚ ᱧᱟᱢᱮᱫ ᱠᱟᱱᱟ᱾ ᱟᱨ ᱩᱱᱠᱩ ᱰᱤᱞᱟᱨ ᱪᱟᱣᱞᱮ ᱵᱟᱝ ᱠᱚ ᱧᱟᱢᱮᱫ ᱠᱟᱱᱛᱮ ᱡᱟᱦᱟᱸ ᱛᱤᱱᱟᱹᱜ ᱜᱮ ᱠᱟᱨᱰ ᱫᱷᱟᱨᱤ ᱠᱚ ᱢᱮᱱᱟᱜ ᱟᱠᱟᱫ ᱠᱚᱣᱟ, ᱩᱱᱠᱩ ᱪᱟᱣᱞᱮ ᱵᱟᱝ ᱠᱚ ᱮᱢ ᱫᱟᱲᱮ ᱠᱚ ᱠᱟᱱᱟ᱾ नगर के डीलर 15 दिन से लगातार पर डे गोदाम आते हैं और यहाँ डीएसडी का जो ठेकेदार है, वो गोदाम में उपलब्ध रहते हैं और अपने चहेता कुछ डीलर को खाद्यान्न सीएम का दिए हैं। बाकी मैक्सिमम चतरा ग्रामीण और नगर का सीएम का खाद्यान्न भी बाकी है। पीएम में तो हाथ ही नहीं लगा है। और रही बात की मैनेजर तो शुरू से ही गोदाम में आते हैं, चूँकि मैनेजर जो है सो डीएसडी को ही लगता है सौंप दिए हैं। जब भी हम गोदाम आए हैं और यहाँ उपस्थित लोगों से पूछिएगा तो मैनेजर कभी गोदाम में उपस्थित नहीं रहते हैं। ᱢᱮᱱᱠᱷᱟᱱ ᱩᱱᱠᱩ ᱠᱟᱨᱰ ᱫᱷᱟᱨᱤ ᱡᱟᱦᱟᱸ ᱢᱮᱱᱟᱜ ᱟᱠᱟᱫ ᱠᱚᱣᱟ, ᱩᱱᱠᱩ ᱦᱚᱸ ᱵᱟᱝ ᱠᱚ ᱵᱟᱲᱟᱭ ᱫᱟᱲᱮ ᱟᱠᱟᱫᱼᱟ ᱡᱮ ᱵᱚᱸᱜᱟ ᱵᱷᱩᱛ ᱞᱮᱠᱟ ᱱᱩᱱᱟᱹᱜ ᱜᱟᱱ ᱪᱟᱣᱞᱮ ᱟᱫ ᱟᱠᱟᱱᱟ᱾ ᱟᱨ ᱩᱱᱠᱩ ᱪᱟᱣᱞᱮ ᱵᱟᱝ ᱠᱚ ᱧᱟᱢᱮᱫ ᱠᱟᱱᱛᱮ ᱱᱤᱛ ᱟᱹᱰᱤ ᱠᱚ ᱮᱴᱠᱮᱴᱚᱬᱮᱜ ᱠᱟᱱᱟ᱾ सीएम का अनाज हम लोग को नहीं मिला है गाँव में, इसके चलते गोदाम में हम लोग आए हुए हैं। ये जनवरी माह का अनाज नहीं मिला। डीलरों को बकाया होगा, इसकी जानकारी नहीं है, लेकिन हमें नगर का है तो पीएम का अनाज नहीं मिला। ᱰᱤᱞᱟᱨ ᱱᱚᱣᱟ ᱟᱨᱳᱯ ᱠᱚ ᱞᱟᱜᱟᱣ ᱠᱟᱫᱟ ᱡᱮ ᱚᱱᱟ ᱜᱳᱰᱟᱣᱩᱱ ᱨᱮᱱ ᱢᱮᱱᱮᱡᱟᱨ ᱜᱚᱱᱮᱥ ᱴᱳᱯᱳ ᱯᱨᱚᱫᱷᱟᱱ ᱢᱚᱱᱛᱨᱤ ᱜᱚᱨᱤᱵ ᱚᱱᱱ ᱭᱳᱡᱽᱱᱟ ᱟᱨ ᱡᱷᱟᱲᱠᱷᱚᱸᱰ ᱥᱚᱨᱠᱟᱨ ᱦᱚᱛᱮᱡ ᱛᱮ ᱡᱟᱦᱟᱸ ᱛᱤᱱᱟᱹᱜ ᱪᱟᱣᱞᱮ ᱧᱟᱢ ᱟᱠᱟᱱᱟ, ᱚᱱᱟ ᱥᱟᱱᱟᱢ ᱪᱟᱣᱞᱮ ᱟᱹᱠᱷᱨᱤᱧ ᱟᱠᱟᱫᱟᱭ ᱢᱮᱱᱛᱮ᱾ ᱱᱩᱱᱟᱹᱜ ᱢᱟᱨᱟᱝ ᱜᱷᱚᱯᱞᱟ ᱦᱩᱭ ᱟᱠᱟᱱ ᱛᱮ ᱚᱱᱟ ᱴᱚᱴᱷᱟ ᱨᱮᱱ ᱮᱥᱰᱤᱳ ᱠᱟᱢ ᱰᱤᱥᱴᱨᱤᱠᱴ ᱥᱟᱯᱞᱟᱭᱟᱨ ᱚᱯᱷᱤᱥᱟᱨ ᱱᱚᱣᱟ ᱠᱷᱚᱵᱚᱨ ᱧᱟᱢ ᱮᱱ ᱛᱟᱭᱚᱢ ᱚᱱᱟ ᱜᱳᱰᱟᱣᱩᱱ ᱨᱮᱱ ᱢᱮᱱᱮᱡᱟᱨ ᱵᱚᱫᱚᱞ ᱠᱮᱫᱮᱭᱟ ᱠᱚ᱾ ᱚᱱᱟ ᱜᱳᱰᱟᱣᱩᱱ ᱨᱮᱱ ᱢᱮᱱᱮᱡᱟᱨ ᱢᱟᱠᱚ ᱵᱚᱫᱚᱞ ᱠᱮᱫᱮᱭᱟ, ᱢᱮᱱᱠᱷᱟᱱ ᱱᱤᱛ ᱦᱟᱹᱵᱤᱡ ᱛᱮ ᱵᱟᱰᱟᱭ ᱵᱟᱭ ᱧᱟᱢ ᱟᱠᱟᱱᱟ ᱡᱮ ᱵᱚᱸᱜᱟ ᱵᱷᱩᱛ ᱞᱮᱠᱟ ᱚᱱᱟ ᱪᱟᱣᱞᱮ ᱚᱠᱟᱨᱮ ᱟᱠᱟᱱᱟ᱾ ᱪᱟᱛᱨᱟ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾